ᱥᱟᱱᱟᱢ ᱠᱚ ᱥᱟᱹᱜᱩᱱ ᱡᱚᱦᱟᱨ᱾ KTV blogger ᱛᱟᱞᱟᱛᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱚᱱᱟᱛᱚᱱ ᱢᱟᱨᱰᱤ᱾ ᱟᱨ ᱛᱮᱦᱮᱧ ᱦᱚᱸᱵᱚᱱ ᱧᱮᱞ ᱞᱮᱜᱮ ᱨᱚᱠᱟ ᱠᱷᱚᱵᱚᱨ᱾ ᱛᱮᱦᱮᱧ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱤᱠᱤᱱᱟᱜ 33 ᱥᱮᱨᱢᱟ ᱯᱩᱨᱟᱹᱣ ᱡᱟᱱᱟᱢ ᱢᱟᱦᱟ ᱠᱤᱱ ᱢᱟᱱᱟᱣ ᱮᱫᱟ᱾ ᱱᱚᱣᱟ ᱟᱹᱦᱤᱵᱟᱹᱦᱤ ᱨᱮ ᱱᱟᱣᱟ ᱫᱤᱞᱞᱤ ᱨᱮᱱᱟᱜ ᱫᱣᱟᱨᱠᱟ ᱨᱮ ᱢᱤᱫ ᱡᱮᱜᱮᱛᱟᱹᱨᱤ ᱥᱮᱱᱮᱞᱮᱫ ᱵᱟᱹᱠᱷᱩᱞ ᱭᱚᱥ ᱵᱷᱩᱢᱤ ᱠᱤᱱ ᱡᱷᱤᱡ ᱥᱟᱹᱜᱩᱱ ᱟᱠᱟᱫᱟ᱾ ᱟᱨ ᱱᱚᱣᱟ ᱥᱮᱱᱮᱞᱮᱫ ᱦᱚᱞ ᱨᱮᱱᱟᱜ ᱠᱮᱯᱟᱥᱤᱴᱤ ᱫᱚ ᱦᱩᱭᱩᱜ ᱠᱟᱱᱟ ᱢᱤᱫ ᱫᱷᱟᱣ ᱨᱮ 6000 ᱠᱷᱚᱱ ᱵᱟᱹᱲᱛᱤ ᱫᱤᱥᱩᱣᱟᱹ ᱠᱚ ᱫᱩᱲᱩᱵ ᱫᱟᱲᱮᱭᱟᱜᱼᱟ᱾ ᱟᱨᱦᱚᱸ ᱚᱱᱠᱟᱜᱮ ᱢᱟᱨᱟᱝ ᱢᱚᱱᱛᱨᱤ ᱢᱟᱱᱚᱛᱟᱱ ᱢᱳᱫᱤ ᱫᱣᱟᱨᱠᱟ ᱥᱮᱠᱴᱚᱨ 21 ᱱᱟᱣᱟ ᱨᱩᱯ ᱞᱮᱠᱟᱛᱮ ᱟᱹᱨᱩ ᱯᱷᱮᱨᱟᱣ ᱠᱟᱛᱮᱫ ᱢᱮᱴᱨᱳ ᱥᱴᱮᱥᱚᱱ ᱥᱟᱶ ᱫᱤᱞᱞᱤ ᱮᱭᱟᱨᱯᱳᱨᱴ ᱟᱨ ᱢᱮᱴᱨᱳ ᱞᱟᱭᱤᱱ ᱮᱠᱥᱯᱨᱮᱥ ᱮᱢᱟᱱ ᱡᱷᱤᱡ ᱥᱟᱹᱜᱩᱱ ᱟᱠᱟᱫᱼᱟ ᱠᱤᱱ᱾ ᱟᱹᱠᱤᱱᱟᱜ ᱡᱟᱱᱟᱢ ᱢᱟᱦᱟ ᱟᱹᱦᱤᱵᱟᱹᱦᱤ ᱨᱮ ᱛᱮᱦᱮᱧ ᱵᱷᱚᱜᱚᱵᱟᱱ ᱵᱤᱥᱠᱚᱨᱢᱟ ᱛᱤᱠᱤᱱᱟᱜ ᱵᱚᱸᱜᱟ ᱵᱩᱨᱩ ᱥᱮᱵᱟ ᱥᱮᱨᱣᱟ ᱡᱚᱦᱚᱜ ᱟᱠᱟᱱ ᱛᱮ ᱫᱤᱥᱚᱢ ᱡᱟᱠ ᱨᱤᱱ ᱥᱟᱱᱟᱢ ᱵᱟᱰᱚᱦᱤ ᱠᱚ ᱞᱟᱹᱜᱤᱫ ᱛᱮ PM Vishwakarma ᱯᱚᱨᱛᱚᱱ ᱠᱤᱱ ᱯᱟᱨᱥᱟᱞ ᱥᱚᱫᱚᱨ ᱟᱠᱟᱫᱼᱟ᱾ ᱟᱨ ᱱᱚᱣᱟ PM Vishwakarma ᱯᱚᱨᱛᱚᱱ ᱛᱮ 30,000 ᱠᱳᱴᱤ ᱴᱟᱠᱟ ᱦᱚᱸᱠᱤᱱ ᱯᱟᱨᱥᱟᱞ ᱥᱚᱫᱚᱨ ᱟᱠᱟᱫᱼᱟ᱾ ᱚᱱᱠᱟᱜᱮ ᱢᱟᱱᱚᱛᱟᱱ ᱢᱟᱨᱟᱝ ᱢᱚᱱᱛᱨᱤ ᱛᱤᱠᱤᱱᱟᱜ ᱡᱟᱱᱟᱢ ᱢᱟᱦᱟ ᱟᱹᱦᱤᱵᱟᱹᱦᱤ ᱨᱮ ᱛᱮᱦᱮᱧ ᱱᱟᱣᱟ ᱫᱤᱥᱚᱢ ᱫᱚᱨᱵᱟᱨ ᱨᱮᱦᱚᱸ ᱡᱟᱹᱛᱤᱭᱟᱹᱨᱤ ᱪᱤᱨ ᱠᱤᱱ ᱦᱤᱯᱤᱲ ᱟᱠᱟᱫᱼᱟ᱾ ᱵᱚᱨᱚᱜᱚᱲ ᱨᱮ ᱥᱠᱨᱚᱵ ᱴᱟᱭᱯᱷᱚᱥ ᱩᱨᱩ ᱠᱚᱣᱟᱜ ᱩᱛᱯᱟᱛ ᱵᱟᱹᱲᱛᱤ ᱤᱫᱤᱜ ᱠᱟᱱᱟ᱾ ᱛᱮᱦᱮᱧ ᱟᱨ ᱢᱤᱫ ᱦᱚᱲᱮ ᱜᱚᱡ ᱜᱩᱨ ᱟᱠᱟᱱᱟ᱾ ᱟᱨᱦᱚᱸ ᱱᱚᱛᱮ ᱜᱮᱨ ᱦᱚᱪᱚ ᱟᱠᱟᱱ ᱨᱩᱜᱤ ᱠᱚ ᱵᱟᱹᱭ ᱵᱟᱹᱭᱛᱮ ᱵᱷᱤᱲ ᱡᱚᱢᱠᱟᱣ ᱤᱫᱤᱜ ᱠᱟᱱᱟ᱾ ᱡᱟᱦᱟᱸ ᱪᱤ ᱱᱤᱛᱚᱜ ᱚᱱᱟ ᱢᱩᱞᱩᱠ ᱨᱮ ᱟᱨᱦᱚᱸ 11 ᱦᱚᱲ ᱨᱩᱜᱤ ᱠᱚ ᱪᱤᱱᱦᱟᱹᱴ ᱟᱠᱟᱱᱟ, ᱡᱟᱦᱟᱸ ᱤᱫᱤᱛᱮ ᱦᱚᱲᱢᱚ ᱵᱩᱜᱤ ᱡᱩᱫᱟᱹ ᱵᱟᱹᱠᱷᱩᱞ ᱱᱤᱛᱚᱜ ᱪᱤᱱᱛᱟᱹ ᱨᱮ ᱯᱟᱲᱟᱣ ᱟᱠᱟᱱᱟᱭ᱾ ᱟᱨ ᱛᱮᱦᱮᱧ ᱮᱥᱤᱭᱟ ᱠᱟᱯ ᱨᱮᱱᱟᱜ ᱴᱟᱭᱴᱚᱞ ᱞᱟᱹᱲᱦᱟᱹᱭ ᱥᱨᱤᱞᱚᱝᱠᱟ ᱨᱮᱱᱟᱜ ᱠᱚᱞᱚᱢᱵᱳ ᱨᱮ ᱛᱮᱦᱮᱧ ᱵᱷᱟᱨᱚᱛ ᱟᱨ ᱥᱨᱤᱞᱚᱝᱠᱟ ᱠᱤᱱᱟᱜ ᱯᱷᱟᱭᱱᱟᱞ ᱥᱚᱸᱰᱚ ᱨᱚᱯᱚᱜ᱾ ᱛᱮᱦᱮᱧ ᱫᱚ ᱟᱹᱰᱤ ᱧᱮᱞ ᱡᱚᱝ ᱞᱮᱠᱟᱱ ᱢᱮᱪ ᱥᱟᱯᱲᱟᱣᱚᱜ ᱠᱟᱱᱟ᱾ ᱛᱚᱵᱮ ᱥᱟᱱᱟᱢ ᱠᱚ ᱛᱟᱺᱜᱤ ᱛᱟᱲᱟᱜ ᱨᱮᱯᱮ ᱛᱟᱦᱮᱸ ᱠᱚᱜᱼᱟ᱾ ᱛᱮᱦᱮᱧ ᱫᱚ ᱵᱷᱟᱨᱚᱛ ᱟᱨ ᱥᱨᱤᱞᱚᱝᱠᱟ ᱠᱤᱱᱟᱜ ᱟᱹᱰᱤ ᱨᱳᱢᱟᱧᱪᱚᱠ ᱢᱮᱪ ᱟᱨ ᱯᱷᱟᱭᱱᱟᱞ ᱢᱮᱪ᱾ ᱢᱟ ᱛᱚᱵᱮ ᱥᱟᱱᱟᱢ ᱠᱚ ᱡᱚᱦᱟᱨ ᱜᱮ᱾ ᱚᱠᱚᱭ ᱠᱚ ᱱᱚᱣᱟ ᱪᱮᱱᱮᱞ ᱛᱮ ᱱᱟᱣᱟ ᱯᱮ ᱫᱟᱨᱟᱭᱚᱜ ᱠᱟᱱᱟ, ᱥᱟᱵᱥᱠᱨᱟᱭᱤᱵ ᱟᱨ ᱞᱟᱭᱤᱠ ᱞᱟᱹᱜᱤᱫ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱡᱚᱦᱟᱨ ᱜᱮ᱾